ᱠᱷᱮᱲᱚ ᱠᱷᱚᱵᱚᱨ᱾ ᱪᱟᱭᱦᱟ ᱴᱚᱞᱟ ᱨᱮ ᱯᱷᱩᱴᱵᱚᱞ ᱮᱱᱮᱡ ᱚᱠᱛᱚ ᱢᱤᱫ ᱠᱚᱲᱟᱣᱟᱜ ᱞᱟᱡ ᱯᱚᱴᱚᱡ ᱮᱱᱟ᱾ ᱦᱮᱸᱛᱮᱭᱟ, ᱭᱟ, ᱠᱷᱮᱲᱚ ᱨᱮᱢᱟ ᱤᱧ ᱢᱟᱧ ᱟᱸᱡᱚᱢ ᱟᱠᱟᱫᱼᱟ ᱠᱟᱴᱟ ᱯᱚᱴᱚᱡᱚᱜ ᱛᱟᱠᱚᱣᱟ᱾ ᱭᱟ, ᱞᱟᱡ ᱦᱚᱸ ᱯᱚᱴᱚᱡᱚᱜ ᱠᱟᱱᱟ᱾ ᱭᱟ, ᱞᱟᱡ ᱢᱟ ᱯᱩᱴᱷᱩᱡᱚᱜ ᱠᱟᱛᱷᱟ᱾ ᱵᱮᱥ ᱢᱟ, ᱱᱩᱠᱩ ᱨᱤᱯᱳᱨᱴᱚᱨ ᱦᱚᱸ ᱟᱹᱰᱤ ᱥᱚᱥᱛᱟ ᱨᱤᱯᱳᱨᱴᱚᱨ ᱭᱟ, ᱡᱟᱦᱟᱸ ᱞᱮᱠᱟ ᱠᱚ ᱚᱞ ᱜᱤᱰᱤ ᱠᱟᱜ ᱠᱟᱱᱟ ᱨᱤᱯᱳᱨᱴ᱾ ᱦᱟᱯᱮ ᱥᱮ ᱟᱨ ᱢᱤᱫᱴᱮᱱ ᱱᱤᱭᱩᱡᱽ ᱤᱧ ᱧᱮᱞ ᱞᱮᱜᱮ᱾ ᱦᱟᱺᱰᱤ ᱵᱷᱟᱹᱴᱤ ᱨᱮ ᱦᱟᱺᱰᱤ ᱪᱟᱵᱟᱭᱮᱱ ᱠᱷᱟᱹᱛᱤᱨ ᱥᱮᱛᱟ ᱠᱚ ᱛᱟᱯᱟᱢ ᱠᱟᱱᱟ᱾ ᱢᱤᱫᱴᱟᱝ ᱫᱚᱠᱚ ᱛᱟᱣᱟᱜ ᱟᱠᱟᱫᱮᱭᱟ᱾ ᱦᱮᱸᱛᱮᱭᱟ, ᱭᱟ, ᱦᱟᱺᱰᱤ ᱵᱷᱟᱹᱴᱤ ᱨᱮ ᱥᱮᱛᱟ ᱠᱚ ᱛᱟᱯᱟᱢ ᱠᱟᱱᱟ? ᱭᱟ, ᱦᱟᱺᱰᱤ ᱵᱷᱟᱹᱴᱤ ᱨᱮᱢᱟ ᱢᱟᱹᱱᱢᱤ ᱠᱚ ᱛᱟᱯᱟᱢ ᱠᱟᱛᱷᱟ᱾ ᱭᱟ, ᱱᱟᱦᱟᱜ ᱡᱩᱜᱽ ᱨᱮᱫᱚ ᱯᱟᱞᱮᱱ ᱥᱮᱛᱟ ᱦᱚᱸ ᱦᱟᱺᱰᱤ ᱠᱚ ᱧᱩᱭᱮᱜᱼᱟ᱾ ᱦᱩᱭ ᱠᱚᱜᱼᱟ, ᱱᱮᱛᱟᱨ ᱡᱩᱜᱽ ᱨᱮ ᱪᱮᱫ ᱫᱚ ᱵᱟᱝ ᱦᱩᱭᱩᱜ ᱠᱟᱱᱟ, ᱦᱩᱭ ᱠᱚᱜ ᱜᱮᱭᱟ᱾ ᱮ ᱵᱤᱴᱤ, ᱮ ᱵᱤᱴᱤ, ᱯᱟᱨᱚ, ᱛᱤᱸᱜᱩ ᱞᱮᱱ ᱢᱮᱥᱮ, ᱦᱮᱡ ᱞᱮᱱ ᱢᱮᱥᱮ ᱫᱮᱞᱟ᱾ ᱪᱮᱫ ᱵᱤᱱ ᱦᱚᱦᱚᱣᱟᱫ ᱞᱤᱧ ᱛᱮ? ᱟᱫᱚ ᱵᱤᱴᱤ, ᱚᱠᱟᱛᱮᱢ ᱥᱮᱱᱚᱜ ᱠᱟᱱᱟ? ᱚᱱᱛᱮ ᱵᱟᱲᱜᱮ ᱧᱮᱞᱤᱧ ᱪᱟᱞᱟᱜ ᱠᱟᱱ ᱛᱟᱦᱮᱸᱫ᱾ ᱚᱱᱟ ᱵᱟᱜᱟᱱ ᱫᱚ ᱤᱧᱤᱧ ᱪᱟᱞᱟᱜᱼᱟ, ᱟᱢ ᱫᱚ ᱚᱲᱟᱜ ᱨᱮᱜᱮ ᱛᱟᱦᱮᱱ ᱢᱮ᱾ ᱵᱟᱝᱟ, ᱢᱤᱥᱛᱨᱤ ᱦᱟᱸᱜ ᱠᱚ ᱦᱤᱡᱩᱜᱼᱟ ᱥᱮ, ᱯᱟᱱᱛᱮ ᱵᱤᱱᱟ ᱠᱚ ᱟᱹᱵᱤᱱ ᱜᱮ, ᱵᱟᱠᱚ ᱧᱟᱢ ᱵᱤᱱᱟ ᱦᱟᱸᱜ᱾ ᱟᱨ ᱦᱟᱱᱮ ᱦᱤᱞᱳᱜ ᱡᱚᱠᱷᱚᱱ ᱦᱮᱡ ᱞᱮᱱᱟ ᱥᱮ, ᱩᱱ ᱦᱤᱞᱳᱜ ᱦᱚᱸ ᱜᱚᱴᱟ ᱠᱚ ᱯᱟᱱᱛᱮ ᱵᱤᱱ ᱛᱟᱦᱮᱸᱫ᱾ ᱟᱹᱵᱤᱱ ᱢᱟ ᱚᱠᱟ ᱠᱚ ᱥᱮᱱ ᱛᱟᱨ ᱵᱤᱱ ᱫᱟᱬᱟ ᱵᱟᱲᱟᱭᱟ, ᱵᱟᱠᱚ ᱧᱟᱢᱮᱫ ᱵᱤᱱᱟ᱾ ᱟᱨ ᱛᱮᱦᱮᱧ ᱦᱚᱸ ᱦᱟᱸᱜ ᱠᱚ ᱨᱩᱣᱟᱹᱲᱟᱠᱚ ᱦᱟᱸᱜ᱾ ᱚᱦᱚ, ᱴᱷᱤᱠ ᱠᱟᱛᱷᱟᱢ ᱞᱟᱹᱭ ᱠᱟᱜᱼᱟ, ᱚᱱᱟ ᱛᱮᱜᱮ ᱱᱤᱛ ᱦᱟᱹᱵᱤᱡ ᱛᱮ ᱱᱚᱣᱟ ᱚᱲᱟᱜ ᱦᱚᱸ ᱵᱟᱝ ᱯᱩᱨᱟᱹᱜ ᱠᱟᱱᱟ ᱵᱟᱥᱮ? ᱦᱳᱭ ᱯᱟᱨᱟ᱾ ᱦᱚ, ᱴᱷᱤᱠ ᱜᱮᱭᱟ, ᱫᱩ ᱟᱢ ᱜᱮ ᱛᱚᱵᱮ ᱵᱟᱜᱟᱱ ᱫᱚ ᱪᱟᱞᱟᱜ ᱢᱮ᱾ ᱟᱨ ᱠᱟᱛᱷᱟ ᱫᱚ ᱪᱮᱫ ᱦᱚᱸ ᱵᱟᱝᱟ, ᱚᱱᱟ ᱵᱟᱲᱜᱮ ᱥᱩᱨ ᱨᱮ ᱩᱱᱠᱩ ᱰᱟᱹᱝᱨᱤ ᱜᱩᱯᱤ ᱠᱚᱲᱟ ᱠᱚᱠᱚ ᱟᱹᱪᱩᱨ ᱵᱟᱲᱟᱜ ᱠᱟᱱᱟ, ᱦᱮᱸ ᱵᱟᱝ? ᱩᱱᱠᱩ ᱠᱚ ᱟᱞᱚᱢ ᱨᱚᱲ ᱟᱠᱚᱣᱟ, ᱦᱳᱭ? ᱵᱟᱝᱟ, ᱢᱚᱴᱷᱮ ᱵᱟᱹᱧ ᱨᱚᱲ ᱟᱠᱚᱣᱟ᱾ ᱪᱟᱞᱟᱜ ᱠᱟᱱᱟᱞᱤᱧ ᱛᱚᱵᱮ᱾ ᱦᱚ, ᱴᱷᱤᱠ ᱜᱮᱭᱟ, ᱫᱩ ᱪᱟᱞᱟᱜ ᱢᱮ ᱫᱩ᱾ ᱭᱟ, ᱱᱩᱭ ᱠᱩᱲᱤ ᱫᱚ ᱛᱮᱦᱮᱧ ᱫᱚ ᱦᱤᱡᱩᱜ ᱟᱭ ᱥᱮ ᱵᱟᱝᱟ? ᱟᱨ ᱥᱮ ᱮᱲᱮ ᱠᱤᱫᱤᱧᱟᱭ᱾ ᱵᱚᱲᱚ ᱢᱩᱥᱠᱤᱞ ᱠᱟᱛᱷᱟ᱾ ᱭᱟ, ᱤᱱ ᱦᱤᱞᱳᱜ ᱮ ᱞᱟᱹᱭ ᱠᱮᱜᱼᱟᱭ, ᱯᱩᱭᱞᱩ ᱨᱮ ᱟᱡ ᱜᱮ ᱦᱮᱡ ᱠᱟᱛᱮ ᱮ ᱛᱟᱺᱜᱤᱭᱤᱧᱟᱭ᱾ ᱵᱟᱝᱟ, ᱵᱟᱝᱟ, ᱤᱧ ᱜᱮ ᱦᱮᱡ ᱠᱟᱛᱮ ᱤᱧ ᱛᱟᱺᱜᱤᱭᱮᱭᱟᱹᱧ ᱞᱟᱹᱭ ᱞᱮᱜᱼᱟ᱾ ᱴᱷᱤᱠ ᱜᱤᱧ ᱞᱟᱹᱭ ᱞᱮᱜᱼᱟ, ᱵᱟᱝᱟ, ᱤᱧ ᱜᱮ ᱢᱟᱲᱟᱝ ᱤᱧ ᱞᱟᱹᱭ ᱞᱮᱜᱼᱟ᱾ ᱟᱨ ᱛᱟᱺᱜᱤ ᱢᱟᱧ ᱛᱟᱺᱜᱤ ᱠᱮᱫᱮᱭᱟ, ᱜᱚᱴᱟ ᱮᱱᱟᱝ ᱠᱷᱚᱱᱤᱧ ᱛᱟᱺᱜᱤ ᱵᱷᱟᱜᱟᱣᱮᱱ ᱜᱮᱭᱟ, ᱜᱚᱴᱟᱧ ᱫᱟᱬᱟ ᱵᱷᱟᱜᱟᱣᱮᱱ ᱜᱮᱭᱟ, ᱮᱱᱛᱮ ᱨᱮᱦᱚᱸ ᱩᱱᱤᱭᱟᱜ ᱫᱮᱠᱷᱟ ᱜᱮ ᱵᱟᱹᱱᱩᱜᱼᱟ᱾ ᱮᱲᱮ ᱠᱤᱫᱤᱧᱟᱭ ᱥᱮ ᱪᱮᱫ? ᱯᱟᱹᱛᱭᱟᱹᱣ ᱦᱚᱸ ᱵᱟᱝ ᱦᱮᱡ ᱟᱹᱧ ᱠᱟᱱᱟ᱾ ᱢᱤᱢᱤᱫ ᱦᱚᱲ ᱢᱟ ᱱᱮᱛᱟᱨ ᱢᱟᱠᱚ ᱟᱹᱰᱤ ᱡᱳᱨ ᱠᱚ ᱮᱲᱮᱭᱟ ᱥᱮ᱾ ᱟᱨ ᱢᱤᱫ ᱜᱷᱟᱹᱲᱤᱡ ᱤᱧ ᱛᱟᱺᱜᱤᱭᱟ, ᱡᱟᱹᱥᱛᱤ ᱵᱟᱝ, ᱟᱨ ᱢᱤᱫ ᱜᱷᱟᱹᱲᱤᱡ ᱤᱧ ᱛᱟᱺᱜᱤᱭᱟ᱾ ᱡᱩᱫᱤ ᱵᱟᱭ ᱦᱤᱡᱩᱜ ᱠᱷᱟᱱ ᱫᱚᱧ ᱩᱴᱷᱟᱹᱜᱼᱟ, ᱰᱟᱹᱝᱨᱤ ᱠᱚᱠᱚ ᱫᱟᱹᱲ ᱛᱤᱧᱟ ᱦᱟᱸᱜ᱾ ᱟᱡ ᱵᱟᱠᱷᱨᱟ ᱵᱟᱱᱟᱢ ᱠᱚᱧ ᱟᱹᱜᱩ ᱞᱮᱜᱼᱟ, ᱡᱩᱫᱤ ᱦᱤᱡᱩᱜ ᱠᱷᱟᱱᱤᱧ ᱠᱟᱹᱴᱤᱡ ᱤᱧ ᱨᱩ ᱥᱟᱰᱮ ᱟᱸᱡᱚᱢᱟᱭᱟ, ᱵᱟᱭ ᱦᱤᱡᱩᱜ ᱠᱷᱟᱱ ᱫᱚ ᱪᱷᱟᱲᱚ, ᱠᱟᱹᱴᱤᱡ ᱛᱟᱞᱟᱝ ᱤᱧ ᱛᱟᱺᱜᱤ ᱧᱚᱜ ᱞᱮᱜᱮ᱾ ᱩᱴᱷᱟᱹᱜ ᱟᱹᱧ ᱦᱟᱸᱜ ᱵᱟᱠᱷᱟᱡ, ᱦᱟᱯᱮ ᱵᱟᱱᱟᱢ ᱠᱚ ᱱᱤᱭᱟᱹ ᱠᱚᱨᱮ ᱛᱟᱦᱮᱸ ᱦᱟᱛᱟᱲ ᱦᱚᱪᱚ᱾ ᱟᱢ ᱫᱚ ᱛᱤᱱ ᱨᱮᱢ ᱥᱮᱴᱮᱨ ᱮᱱᱟ? ᱱᱤᱛᱚᱜ ᱜᱤᱧ ᱥᱮᱴᱮᱨ ᱟᱠᱟᱱᱟ᱾ ᱱᱤᱛᱚᱜ ᱜᱮ? ᱦᱳᱭ᱾ ᱟᱫᱚ ᱟᱢ ᱢᱤᱫᱴᱟᱝ ᱠᱟᱛᱷᱟ ᱞᱟᱹᱭᱟᱹᱧ ᱢᱮᱥᱮ ᱯᱟᱨᱚ, ᱟᱢᱟᱢ ᱞᱟᱹᱭ ᱠᱮᱜᱼᱟ ᱞᱚᱜᱚᱱ ᱫᱷᱟᱨᱟᱢ ᱦᱤᱡᱩᱜᱼᱟ, ᱤᱧ ᱢᱟ ᱛᱟᱺᱜᱤ ᱛᱟᱺᱜᱤ ᱛᱤᱧ ᱞᱟᱸᱜᱟ ᱪᱟᱵᱟᱭᱮᱱᱟ᱾ ᱟᱞᱮ ᱠᱤᱥᱟᱹᱬᱮ ᱞᱟᱹᱭ ᱛᱟᱦᱮᱸᱫ ᱟᱡ ᱜᱮ ᱦᱤᱡᱩᱜ ᱟᱭ ᱢᱮᱱᱛᱮ, ᱚᱱᱟ ᱛᱮᱜᱮ ᱛᱚᱧ ᱵᱤᱞᱚᱢ ᱟᱠᱟᱱᱟ᱾ ᱳᱦᱳ, ᱢᱟᱱᱮ ᱟᱯᱮ ᱠᱤᱥᱟᱹᱬ ᱵᱟᱭ ᱦᱮᱡ ᱦᱚᱪᱚᱣᱟᱢ ᱠᱟᱱ ᱛᱟᱦᱮᱸᱫ? ᱦᱳᱭ ᱯᱟᱨᱟ᱾ ᱪᱮᱫ ᱮ ᱞᱟᱹᱭᱮᱜᱼᱟᱭ ᱟᱞᱚᱢ ᱥᱮᱱᱚᱜ? ᱞᱟᱹᱭᱮᱜᱼᱟᱭ ᱛᱮᱦᱮᱧ ᱫᱚ ᱤᱧ ᱜᱤᱧ ᱪᱟᱞᱟᱜᱼᱟ, ᱤᱧ ᱜᱤᱧ ᱧᱮᱞ ᱵᱟᱲᱟ ᱟᱹᱜᱩᱭᱟ ᱜᱚᱴᱟ᱾ ᱳᱦᱳ, ᱢᱟᱱᱮ ᱴᱷᱤᱠᱟᱹ ᱠᱮᱫ ᱰᱟᱝᱨᱤ ᱠᱚ ᱚᱠᱟ ᱠᱚᱨᱮᱢ ᱵᱚᱞᱚ ᱦᱚᱪᱚᱭᱮᱫ ᱠᱚᱣᱟ ᱯᱟᱪᱮ? ᱳᱦᱳ᱾ ᱚᱱᱟᱛᱮ ᱟᱡ ᱜᱮ ᱦᱤᱡᱩᱜᱼᱟ ᱢᱮᱱᱛᱮ᱾ ᱟᱫᱚᱧ ᱞᱟᱹᱭᱟ, "ᱵᱟᱝᱟ, ᱵᱟᱝᱟ, ᱤᱧ ᱜᱤᱧ ᱪᱟᱞᱟᱜᱼᱟ᱾" ᱯᱟᱞᱮ ᱤᱧ ᱥᱟᱞᱟᱜ ᱨᱚᱯᱚᱲ ᱯᱟᱞᱮ ᱴᱷᱤᱠᱟᱹ ᱠᱮᱫ ᱢᱮᱭᱟ? ᱵᱟᱝᱟ, ᱵᱟᱭ ᱴᱷᱤᱠᱟᱹ ᱠᱟᱜᱼᱟ᱾ ᱵᱟᱭ ᱴᱷᱤᱠᱟᱹ ᱠᱟᱜᱼᱟ, ᱦᱮᱸ? ᱚᱦᱚᱸ, ᱵᱟᱭ᱾ ᱥᱟᱹᱨᱤᱢ ᱞᱟᱹᱭᱮᱜᱼᱟ? ᱦᱮᱸ, ᱥᱟᱹᱨᱤ᱾ ᱟᱪᱪᱷᱟ, ᱚᱱᱮ ᱡᱮ ᱟᱯᱮᱭᱟᱜ ᱵᱟᱝᱟ, ᱚᱱᱮ ᱡᱮ ᱵᱟᱲᱜᱮ, ᱚᱱᱮ ᱡᱮ ᱵᱟᱜᱟᱱ᱾ ᱦᱳᱭ᱾ ᱦᱟᱱᱟ ᱢᱩᱪᱟᱹᱫ ᱠᱷᱚᱱ ᱱᱟᱦᱟ ᱢᱩᱪᱟᱹᱫ, ᱩᱛᱛᱚᱨ ᱫᱚᱠᱷᱤᱱ ᱯᱩᱨᱩᱵ ᱯᱚᱪᱷᱤᱢ, ᱦᱮᱸ? ᱜᱚᱴᱟᱧ ᱫᱟᱬᱟ ᱵᱷᱟᱜᱟᱣᱮᱱ ᱜᱮᱭᱟ, ᱤᱧ ᱞᱟᱹᱭᱮᱫ ᱟᱹᱧ ᱯᱟᱞᱮ ᱦᱤᱡᱩᱜᱼᱟᱭ᱾ ᱤᱧ ᱟᱹᱲᱤᱥ ᱪᱟᱵᱟᱭᱮᱱᱟ, ᱤᱧ ᱞᱟᱹᱭ ᱵᱟᱭ ᱦᱤᱡᱩᱜᱼᱟ, ᱮᱲᱮ ᱠᱤᱫᱤᱧᱟᱭ, ᱯᱟᱨᱚ ᱫᱚᱭ ᱮᱲᱮ ᱩᱛᱟᱹᱨ ᱠᱤᱫᱤᱧᱟ᱾ ᱵᱟᱝᱟ, ᱤᱧ ᱫᱚ ᱵᱟᱹᱧ ᱮᱲᱮ ᱢᱮᱭᱟ᱾ ᱵᱟᱢ ᱮᱲᱮᱭᱤᱧᱟ ᱛᱚ? ᱵᱟᱝᱟ, ᱢᱚᱴᱷᱮ᱾ ᱦᱮᱸ? ᱚᱱᱟᱜᱮ ᱦᱮᱡ ᱮᱱᱟᱢ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱢ ᱵᱟᱠᱷᱨᱟ ᱱᱚᱜᱼᱚᱭ ᱯᱮ ᱵᱟᱱᱟᱢ ᱠᱚᱧ ᱟᱹᱜᱩ ᱛᱚᱨᱟ ᱠᱟᱜᱼᱟ᱾ ᱥᱟᱹᱨᱤ ᱥᱮ? ᱛᱚᱵᱮ ᱤᱧ ᱦᱤᱞᱳᱜ ᱚᱱᱮ ᱡᱮ ᱵᱟᱢ ᱞᱟᱹᱭ ᱠᱮᱜᱼᱟ, ᱛᱤᱨᱭᱳ ᱨᱟᱦᱟ ᱟᱸᱡᱚᱢ ᱛᱮ, ᱤᱧᱟᱹᱜ ᱚᱨᱚᱝ ᱟᱸᱡᱚᱢ ᱛᱮ ᱟᱹᱰᱤ ᱨᱟᱹᱥᱠᱟᱹᱢ ᱵᱩᱡᱷᱟᱹᱣ ᱠᱮᱜᱼᱟ᱾ ᱦᱳᱭ᱾ ᱛᱟᱨᱯᱚᱨᱮᱧ ᱞᱟᱹᱭᱟᱢ ᱠᱟᱱ ᱫᱚ, ᱤᱧ ᱵᱟᱱᱟᱢ ᱨᱩ ᱠᱚᱧ ᱵᱟᱲᱟᱭ ᱜᱮᱭᱟ, ᱵᱟᱱᱟᱢ ᱠᱚᱦᱚᱸᱧ ᱨᱩ ᱥᱟᱰᱮ ᱟᱸᱡᱚᱢ ᱦᱚᱪᱚ ᱢᱤᱭᱟᱹᱧ, ᱞᱟᱹᱭᱟᱢ ᱠᱟᱱ ᱛᱟᱦᱮᱸᱧ ᱥᱮ? ᱦᱳᱭ᱾ ᱚᱱᱟ ᱠᱷᱟᱹᱛᱤᱨ ᱵᱟᱱᱟᱢ ᱠᱚᱧ ᱟᱹᱜᱩ ᱛᱚᱨᱟ ᱠᱟᱜᱼᱟ ᱛᱮᱦᱮᱧ᱾ ᱢᱟᱥᱮ ᱛᱚᱵᱮ ᱟᱸᱡᱚᱢᱟᱹᱧ ᱢᱮ᱾ ᱟᱸᱡᱚᱢᱟᱢᱟᱹᱧ? ᱦᱮᱸ᱾ ᱦᱮᱸ? ᱦᱮᱸ, ᱟᱸᱡᱚᱢ᱾ ᱟᱸᱡᱚᱢ ᱩᱛᱟᱹᱨᱟ᱾ ᱤᱧ ᱦᱤᱞᱳᱜ ᱞᱮᱠᱟ ᱜᱮ ᱦᱟᱸᱜ ᱤᱧ ᱟᱸᱡᱚᱢᱟᱢᱟ, ᱞᱩᱦᱩᱠ ᱠᱚ ᱟᱞᱚᱢ ᱞᱩᱦᱩᱠᱟ, ᱵᱩᱡᱷᱟᱹᱣ? ᱵᱟᱝᱟ, ᱵᱟᱹᱧ ᱟᱢᱮᱢ ᱞᱩᱦᱩᱠᱟ᱾ ᱞᱩᱦᱩᱠ ᱠᱷᱟᱱ ᱤᱧ ᱯᱩᱨᱟᱹᱧ ᱯᱟᱜᱽᱞᱟ ᱩᱛᱟᱹᱨᱚᱜᱼᱟ᱾ ᱵᱩᱡᱷᱟᱹᱣ ᱠᱮᱜᱼᱟ? ᱦᱳᱭ᱾ ᱠᱟᱛᱷᱟᱢ ᱵᱩᱡᱷᱟᱹᱣ ᱫᱟᱲᱮᱭᱟᱜ ᱠᱟᱱᱟ ᱛᱚ? ᱦᱳᱭ᱾ ᱦᱮᱸ? ᱴᱷᱤᱠ ᱜᱮᱭᱟ, ᱛᱚᱵᱮᱧ ᱟᱸᱡᱚᱢᱟᱢ ᱠᱟᱱᱟ, ᱦᱳᱭ᱾ ᱟᱸᱡᱚᱢ ᱩᱛᱟᱹᱨᱟᱢᱟᱹᱧ ᱛᱚᱵᱮ᱾ ᱦᱚᱸ, ᱟᱸᱡᱚᱢ ᱩᱛᱟᱹᱨᱟᱹᱧ᱾ ᱦᱮᱸ? ᱥᱟᱹᱨᱤ? ᱦᱳᱭ, ᱥᱟᱹᱨᱤ ᱜᱮ᱾ ᱟᱪᱪᱷᱟ᱾ ᱱᱩᱭ ᱥᱟᱫᱚᱢ ᱦᱚᱸ ᱵᱟᱭ ᱜᱟᱱᱚᱜ ᱠᱟᱱᱟ, ᱮᱱᱟᱝ ᱠᱷᱚᱱᱤᱧ ᱢᱮᱛᱟᱭ ᱠᱟᱹᱱᱟᱹᱧ, ᱭᱟ, ᱛᱤᱸᱜᱩ ᱛᱷᱤᱨᱚᱜ ᱢᱮᱥᱮ᱾ ᱫᱤᱱ ᱥᱟᱨᱟ ᱜᱮ ᱫᱚᱱ ᱵᱟᱲᱟᱭᱮᱫ᱾ ᱥᱴᱟᱨᱴ ᱩᱛᱟᱹᱨᱟᱹᱧ ᱥᱮ ᱪᱮᱫ? ᱦᱮᱸ, ᱥᱴᱟᱨᱴ ᱢᱮ᱾ ᱦᱮᱸ? ᱥᱴᱟᱨᱴ ᱢᱮ᱾ ᱥᱟᱵᱤᱱ, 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 ᱛᱩᱞᱤ᱾ ᱵᱟᱯᱨᱮ, ᱩᱯᱷ, ᱩᱯᱷ᱾ ᱢᱟᱱᱮ, ᱵᱩᱡᱷᱟᱹᱣ ᱫᱟᱲᱮᱭᱟᱜ ᱠᱟᱱᱟᱢ ᱛᱚ, ᱢᱟᱱᱮ, ᱛᱤᱱᱟᱹᱜ ᱢᱚᱱᱮ ᱮᱢ ᱠᱟᱛᱮ ᱤᱧ ᱵᱟᱱᱟᱢᱤᱧ ᱨᱩᱭᱮᱫ ᱛᱟᱦᱮᱸᱜᱼᱟ᱾ ᱦᱳᱭ᱾ ᱦᱮᱸ? ᱵᱩᱡᱷᱟᱹᱣ ᱫᱟᱲᱮᱭᱟᱜ ᱠᱟᱱᱟᱢ ᱛᱚ? ᱦᱮᱸ? ᱟᱢ ᱵᱟᱠᱷᱨᱟ ᱢᱟᱱᱮ ᱤᱧ ᱯᱩᱨᱟᱹ ᱵᱚᱦᱚᱜ ᱯᱩᱨᱟᱹ ᱠᱷᱟᱹᱲ ᱩᱛᱟᱹᱨ ᱤᱧ ᱱᱚᱣᱟ ᱨᱩ ᱨᱮ ᱯᱩᱨᱟᱹ ᱢᱚᱱᱮᱧ ᱞᱟᱜᱟᱣ ᱩᱛᱟᱹᱨ ᱞᱮᱫᱟ᱾ ᱵᱩᱡᱷᱟᱹᱣ? ᱵᱟᱹᱧ ᱴᱷᱤᱠᱟᱹᱭᱮᱱᱟ ᱚᱠᱟ ᱥᱮᱱᱤᱧ ᱥᱮᱱᱚᱜ ᱠᱟᱱᱟ, ᱨᱩ ᱨᱩ ᱛᱮᱧ ᱯᱩᱨᱟᱹᱧ ᱵᱷᱤᱸᱫᱟᱹᱲ ᱩᱛᱟᱹᱨ ᱮᱱᱟ᱾ ᱥᱟᱫᱚᱢ ᱫᱚᱧ ᱫᱚᱱ ᱦᱚᱪᱚ ᱠᱮᱫᱮ ᱜᱮᱭᱟ᱾ ᱵᱷᱤᱸᱫᱟᱹᱲ ᱢᱟᱧ ᱵᱷᱤᱸᱫᱟᱹᱲ ᱮᱱᱟ, ᱥᱟᱫᱚᱢᱮ ᱫᱚᱱ ᱠᱮᱫ ᱜᱮᱭᱟᱭ ᱫᱟᱜ ᱛᱮ᱾ ᱪᱮᱫ ᱪᱤᱠᱟᱹ ᱦᱩᱭᱩᱜᱼᱟ? ᱟᱨ ᱢᱟ ᱥᱟᱰᱮ ᱜᱮ ᱵᱟᱭ ᱥᱟᱰᱮᱭᱟ᱾ ᱥᱟᱫᱚᱢᱮ ᱫᱚᱱ ᱠᱮᱜᱼᱟᱭ, ᱟᱨ ᱪᱤᱠᱟᱹᱛᱮ ᱥᱟᱰᱮᱭᱟ ᱛᱚᱵᱮ? ᱱᱚᱰᱮ ᱥᱟᱫᱚᱢᱤᱧ ᱞᱟᱴᱷᱟ ᱞᱮᱫᱮᱭᱟ᱾ ᱱᱚᱰᱮ ᱱᱚᱝᱠᱟ ᱤᱠᱲᱩᱢ ᱟᱛᱮ ᱱᱚᱰᱮ ᱛᱟᱦᱮᱸ ᱠᱟᱱᱟᱭ᱾ ᱩᱱᱤ ᱫᱚ ᱥᱟᱫᱚᱢ? ᱥᱟᱫᱚᱢ ᱢᱟᱱᱮ ᱡᱤᱣᱤᱫ ᱥᱟᱫᱚᱢ ᱫᱚ ᱵᱟᱝᱟ᱾ ᱚ ᱦᱚᱸ᱾ ᱱᱚᱰᱮ ᱠᱚ ᱞᱟᱴᱷᱟ ᱠᱚᱣᱟ ᱥᱟᱫᱚᱢ, ᱵᱩᱡᱷᱟᱹᱣ᱾ ᱚ, ᱦᱳᱭ, ᱩᱱᱤ ᱤᱧ ᱫᱚ ᱡᱤᱣᱤᱫ ᱥᱟᱫᱚᱢ᱾ ᱦᱳᱭ᱾ ᱵᱟᱝᱟ, ᱡᱤᱣᱤᱫ ᱥᱟᱫᱚᱢ ᱫᱚ ᱵᱟᱝᱟ᱾ ᱩᱱᱤ ᱢᱟᱭ ᱫᱚᱱ ᱠᱮᱫ, ᱱᱤᱛᱚᱜ ᱫᱟᱜ ᱧᱩ ᱪᱮᱫ ᱪᱚᱝ ᱮ ᱟᱬᱜᱚ ᱟᱠᱟᱱᱟᱭ, ᱵᱩᱡᱷᱟᱹᱣ᱾ ᱩᱱᱤ ᱛᱤᱱᱨᱮ ᱦᱤᱡᱩᱜ ᱟᱭ ᱟᱨ ᱱᱚᱰᱮ ᱤᱠᱲᱩᱢᱚᱜ ᱟᱭ, ᱟᱫᱚ ᱨᱩ ᱵᱟᱝ ᱜᱟᱱᱚᱜᱼᱟ᱾ ᱛᱟᱦᱮᱱᱚᱜ ᱛᱮᱦᱮᱧ ᱫᱚ ᱤᱱᱠᱟᱹ ᱜᱮ, ᱵᱩᱡᱷᱟᱹᱣ᱾ ᱟᱨ ᱢᱤᱫ ᱫᱷᱟᱣ᱾ ᱮ ᱫᱷᱟᱨᱚ ᱫᱟ᱾ ᱟᱨᱦᱚᱸ ᱢᱤᱫ ᱫᱷᱟᱣ᱾ ᱮ ᱫᱷᱟᱨᱚ ᱫᱟ᱾ ᱦᱚᱸ᱾ ᱪᱮᱫᱟᱜ ᱮᱢ ᱨᱩᱭᱟ ᱵᱟᱱᱟᱢ ᱫᱚ? ᱰᱟᱹᱝᱨᱤ ᱢᱟ ᱡᱷᱚᱛᱚ ᱠᱚ ᱫᱟᱹᱲ ᱪᱟᱵᱟ ᱠᱮᱫ᱾ ᱭᱟ, ᱵᱟᱱᱟᱢ ᱨᱩ ᱟᱸᱡᱚᱢ ᱛᱮᱠᱚ ᱫᱟᱹᱲ ᱪᱟᱵᱟ ᱠᱮᱫ᱾ ᱟᱫᱚ? ᱟᱢ ᱱᱚᱰᱮ ᱛᱤᱸᱜᱩ ᱞᱮᱱ ᱛᱟᱞᱟᱝ ᱢᱮ ᱦᱟᱯᱮ᱾ ᱪᱮᱫᱟᱜ ᱮᱢ ᱨᱩᱭᱮᱫᱼᱟ ᱵᱟᱱᱟᱢ ᱫᱚ? ᱤᱧᱟᱹᱜ ᱵᱟᱱᱟᱢ ᱥᱟᱰᱮ ᱟᱸᱡᱚᱢ ᱛᱮ ᱰᱟᱹᱝᱨᱤ ᱠᱚ ᱫᱟᱹᱲ ᱪᱟᱵᱟ ᱠᱮᱫᱟ᱾ ᱟᱢ ᱥᱟᱹᱨᱤᱢ ᱞᱟᱹᱭᱮᱜᱼᱟ? ᱥᱟᱹᱨᱤ ᱯᱟᱨᱟ᱾ ᱭᱟ, ᱭᱟ, ᱦᱳᱭᱟ᱾ ᱭᱟ, ᱤᱧ ᱢᱟ ᱱᱟᱹᱭ ᱨᱤᱡᱷᱟᱹᱣ ᱵᱟᱠᱷᱨᱟ ᱵᱟᱱᱟᱢ ᱢᱟᱧ ᱨᱩᱭᱮᱫ᱾ ᱱᱚᱣᱟ ᱢᱟ ᱰᱟᱹᱝᱨᱤ ᱵᱟᱱᱟᱢ ᱢᱟ ᱵᱟᱝ ᱠᱟᱱ᱾ ᱰᱟᱹᱝᱨᱤ ᱨᱤᱡᱷᱟᱹᱣ ᱵᱟᱠᱷᱨᱟ ᱫᱚ ᱮᱴᱟᱜ ᱨᱚᱠᱚᱢ ᱨᱩ ᱦᱩᱭᱩᱜᱼᱟ᱾ ᱟᱫᱚ ᱪᱮᱫᱟᱜ ᱮᱢ ᱨᱩᱭᱮᱫᱼᱟ ᱚᱱᱠᱟᱱᱟᱜ ᱤᱭᱟᱹ? ᱟᱫᱚ ᱠᱟᱹᱴᱤᱡ ᱤᱧ ᱞᱟᱹᱭᱟᱢ ᱠᱟᱱ ᱛᱟᱦᱮᱸᱫ ᱫᱚ᱾ ᱚ᱾ ᱦᱮᱸ? ᱩᱱᱤ ᱜᱮ ᱱᱩᱭ ᱫᱚ ᱯᱟᱨᱚ᱾ ᱚ, ᱯᱟᱨᱚ᱾ ᱱᱩᱭᱟᱜ ᱠᱟᱛᱷᱟ ᱜᱤᱧ ᱞᱟᱹᱭᱟᱢ ᱠᱟᱱᱟ ᱥᱮ᱾ ᱟᱫᱚ ᱠᱟᱹᱴᱤᱡ ᱞᱤᱧ ᱨᱚᱯᱚᱲ ᱠᱟᱱ ᱛᱟᱦᱮᱸᱫ, ᱱᱩᱭ ᱜᱮ ᱠᱟᱹᱴᱤᱡ ᱥᱟᱰᱮᱧ ᱟᱸᱡᱚᱢᱟᱭ ᱠᱟᱱ ᱛᱟᱦᱮᱸᱫ, ᱵᱩᱡᱷᱟᱹᱣ᱾ ᱥᱟᱫᱚᱢ ᱢᱟ ᱱᱚᱰᱮ ᱛᱟᱦᱮᱸ ᱠᱟᱱᱟ, ᱥᱟᱫᱚᱢ ᱢᱟᱧ ᱫᱚᱱ ᱦᱚᱪᱚ ᱠᱮᱫᱮ ᱦᱟᱱᱮ ᱫᱟᱜ ᱨᱮ ᱵᱟ? ᱫᱟᱜ ᱨᱮ᱾ ᱩᱱᱤ ᱚᱸᱰᱮ ᱛᱩᱯᱩ ᱯᱷᱟᱨᱪᱟ ᱠᱟᱛᱮ ᱛᱤᱱᱨᱮ ᱨᱩᱣᱟᱹᱲᱟᱭ ᱟᱨ ᱱᱚᱰᱮ ᱥᱟᱰᱮᱭᱟ, ᱵᱩᱡᱷᱟᱹᱣ? ᱦᱳᱭ᱾ ᱟᱨ ᱵᱟᱝ ᱜᱟᱱᱚᱜ ᱜᱮᱭᱟ ᱵᱟᱱᱟᱢ ᱨᱩ᱾ ᱟᱫᱚ ᱭᱟ, ᱟᱢᱤᱧ ᱵᱷᱮᱡᱟ ᱞᱮᱫ ᱢᱮ ᱫᱚ ᱰᱟᱹᱝᱨᱤ ᱧᱮᱞ᱾ ᱭᱟ, ᱦᱟᱱᱛᱮ ᱠᱚ ᱪᱟᱞᱟᱜ ᱠᱟᱱᱟ᱾ ᱜᱷᱮᱨᱟᱣ ᱠᱟᱫᱟ ᱠᱚ᱾ ᱥᱟᱰᱮ ᱟᱸᱡᱚᱢ ᱛᱮᱜᱮ ᱵᱟ? ᱪᱚ, ᱪᱚ, ᱪᱟᱞᱟᱜ ᱟᱞᱟᱝ, ᱜᱷᱮᱨᱟᱣ ᱟᱹᱜᱩ ᱠᱚᱣᱟᱞᱟᱝ᱾ ᱪᱟᱞᱟᱜ ᱟᱞᱟᱝ᱾ ᱥᱮ ᱟᱨ ᱠᱟᱹᱴᱤᱡ ᱛᱟᱦᱮᱸ ᱦᱟᱛᱟᱲᱚᱜ ᱢᱮ᱾ ᱟᱨ ᱠᱟᱹᱡ ᱞᱟᱝ ᱨᱚᱯᱚᱲᱟ᱾ ᱦᱳᱭ᱾ ᱭᱟ, ᱟᱨ ᱠᱟᱹᱡ ᱞᱤᱧ ᱨᱚᱯᱚᱲᱟᱭᱟ, ᱫᱩ ᱪᱟᱞᱟᱣ ᱦᱟᱛᱟᱲᱚᱜ ᱢᱮ᱾ ᱰᱟᱹᱝᱨᱤ ᱦᱟᱱᱛᱮ ᱠᱚ ᱪᱟᱞᱟᱜ ᱠᱟᱱ ᱫᱚ᱾ ᱦᱮᱸ? ᱟᱹᱰᱤ ᱢᱩᱥᱠᱤᱞ᱾ ᱜᱟᱯᱟ ᱪᱮᱫ ᱮᱢ ᱪᱤᱠᱟᱹᱭᱟ? ᱜᱟᱯᱟ ᱤᱧ ᱫᱚ ᱪᱮᱫ ᱦᱚᱸ ᱵᱟᱹᱧ ᱪᱤᱠᱟᱹᱭ ᱜᱮᱭᱟ᱾ ᱦᱮᱸ? ᱪᱤᱠᱟᱹ ᱠᱚᱫᱚ ᱪᱮᱫ ᱦᱚᱸ ᱵᱟᱹᱧ ᱪᱤᱠᱟᱹᱭᱟ᱾ ᱪᱤᱠᱟᱹ ᱪᱮᱫ ᱦᱚᱸ ᱵᱟᱢ ᱪᱤᱠᱟᱹᱭᱟ? ᱵᱟᱝ᱾ ᱜᱟᱯᱟ ᱟᱨ ᱠᱟᱹᱡ ᱥᱮᱛᱟᱜ ᱨᱮ ᱦᱤᱡᱩᱜ ᱛᱟᱞᱟᱝ ᱢᱮ᱾ ᱟᱨ ᱡᱩᱫᱤ ᱟᱨᱦᱚᱸ ᱟᱞᱮ ᱠᱤᱥᱟᱹᱬ ᱦᱟᱲᱟᱢ ᱦᱤᱡᱩᱜ ᱠᱷᱟᱱ? ᱩᱱᱤ ᱦᱤᱡᱩᱜ ᱠᱷᱟᱱ ᱚᱥᱩᱵᱤᱫᱷᱟ ᱵᱟᱝ? ᱦᱮᱸ᱾ ᱚᱱᱟᱛᱤᱧ ᱢᱮᱛᱟᱢ ᱠᱟᱱᱟ ᱟᱨ ᱠᱟᱹᱴᱤᱡ ᱛᱟᱦᱮᱸ ᱦᱟᱛᱟᱲᱚᱜ ᱢᱮᱥᱮ᱾ ᱪᱮᱫ? ᱵᱟᱝᱟ ᱯᱟᱨᱚ, ᱟᱢ ᱛᱮᱦᱮᱧ ᱫᱚ ᱚᱲᱟᱜ ᱨᱩᱣᱟᱹᱲ ᱢᱮ᱾ ᱛᱮᱦᱮᱧ ᱫᱚ ᱰᱟᱹᱝᱨᱤ ᱠᱚ ᱫᱟᱹᱲ ᱠᱮᱜᱼᱟ, ᱵᱟᱠᱷᱟᱡ ᱟᱨᱦᱚᱸ ᱠᱚ ᱚᱫᱷᱟᱣ ᱞᱤᱧᱟ ᱦᱟᱸᱜ, ᱵᱩᱡᱷᱟᱹᱣ᱾ ᱜᱩᱛᱤ ᱠᱚᱲᱟ ᱠᱟᱛᱷᱟ ᱞᱟᱜᱟ ᱚᱰᱚᱠ ᱞᱤᱧᱟ ᱠᱚ ᱦᱟᱸᱜ᱾ ᱟᱨᱦᱚᱸ ᱵᱟᱲᱜᱮ ᱠᱚᱨᱮ ᱠᱚ ᱵᱚᱞᱚᱱᱟ ᱵᱟᱠᱷᱟᱱ? ᱟᱨᱦᱚᱸ ᱢᱩᱥᱠᱤᱞ, ᱩᱱᱠᱩ ᱵᱟᱲᱜᱮ ᱢᱟᱹᱞᱤᱠ ᱠᱚ ᱟᱹᱰᱤ ᱡᱳᱨ ᱠᱚ ᱦᱩᱨᱤᱭᱟ, ᱵᱩᱡᱷᱟᱹᱣ, ᱨᱟᱹᱜᱤᱜ ᱟᱠᱚ᱾ ᱦᱳᱭ, ᱚᱱᱟ ᱠᱟᱛᱷᱟ ᱜᱮ᱾ ᱥᱟᱹᱨᱤ ᱥᱮ ᱵᱟᱝ? ᱵᱟᱝᱟ ᱯᱟᱨᱚ, ᱟᱢ ᱛᱮᱦᱮᱧ ᱫᱚ ᱨᱩᱣᱟᱹᱲ ᱢᱮ᱾ ᱛᱮᱦᱮᱧ ᱫᱚ ᱪᱟᱞᱟᱜ ᱢᱮ, ᱴᱷᱤᱠ ᱜᱮᱭᱟ, ᱛᱚᱵᱮ ᱧᱮᱞ ᱦᱩᱭᱩᱜᱼᱟ, ᱵᱩᱡᱷᱟᱹᱣ᱾ ᱦᱳᱭ᱾ ᱥᱮ ᱪᱮᱫ? ᱯᱟᱞᱮᱢ ᱟᱹᱲᱤᱥᱚᱜ ᱠᱟᱱᱟ? ᱵᱟᱝᱟ, ᱟᱹᱲᱤᱥ ᱫᱚᱧ ᱟᱹᱲᱤᱥᱚᱜ ᱠᱟᱱ ᱜᱮᱭᱟ, ᱟᱫᱚ ᱟᱞᱚᱢ ᱟᱹᱲᱤᱥᱚᱜᱼᱟ᱾ ᱟᱞᱚᱢ ᱠᱟᱹᱦᱤᱥ ᱛᱟᱢᱟ ᱢᱚᱱᱮ, ᱟᱞᱚᱢ ᱟᱹᱲᱤᱥ ᱛᱟᱢᱟ, ᱵᱩᱡᱷᱟᱹᱣ? ᱤᱧ ᱠᱟᱛᱷᱟᱧ ᱮᱢᱟᱢ ᱠᱟᱱᱟ, ᱱᱩᱭ ᱫᱷᱟᱨᱚ ᱠᱟᱛᱷᱟᱭ ᱮᱢᱟᱢ ᱠᱟᱱᱟ, ᱜᱟᱯᱟ ᱡᱟᱦᱟᱸ ᱞᱮᱠᱟ ᱨᱮᱜᱮ ᱞᱟᱝ ᱨᱚᱯᱚᱲᱟ, ᱦᱩᱭᱱᱟ? ᱦᱚᱸ, ᱨᱚᱯᱚᱲ ᱟᱢ ᱟᱞᱟᱝ᱾ ᱩᱱᱤ ᱟᱢᱤᱡ ᱠᱤᱥᱟᱹᱬᱮ ᱦᱤᱡᱩᱜ ᱨᱮᱦᱚᱸ ᱵᱟᱹᱧ ᱵᱟᱛᱟᱣᱟ᱾ ᱟᱹᱰᱤ, ᱟᱹᱰᱤ, ᱢᱟᱱᱮ ᱪᱮᱫ ᱤᱧ ᱞᱟᱹᱭᱟ, ᱤᱧ ᱡᱟᱦᱟᱸ ᱨᱤᱧ ᱢᱟᱱᱮ ᱠᱟᱛᱷᱟᱧ ᱮᱢ ᱠᱟᱜ ᱢᱟᱱᱮ ᱫᱚ ᱚᱸᱰᱮ ᱫᱚ ᱡᱟᱦᱟᱸ ᱞᱮᱠᱟ ᱨᱮᱜᱮ ᱚᱱᱟ ᱠᱟᱹᱢᱤ ᱫᱩᱧ ᱠᱚᱨᱟᱣ ᱜᱮᱭᱟ, ᱵᱩᱡᱷᱟᱹᱣ? ᱱᱤᱱᱟᱹᱜ ᱯᱟᱹᱛᱭᱟᱹᱣ ᱫᱚᱦᱚ ᱠᱟᱜ ᱢᱮ ᱱᱩᱭ ᱫᱷᱟᱨᱚ ᱪᱮᱛᱟᱱ ᱨᱮ᱾ ᱦᱳᱭ᱾ ᱯᱟᱹᱛᱭᱟᱹᱣ ᱫᱚᱦᱚᱭ ᱜᱮᱭᱟ, ᱯᱟᱨᱚ ᱫᱚ ᱫᱷᱟᱨᱚ ᱪᱮᱛᱟᱱ ᱨᱮ ᱯᱟᱹᱛᱭᱟᱹᱣ ᱫᱚᱦᱚᱭ ᱜᱮᱭᱟ᱾ ᱯᱟᱹᱛᱭᱟᱹᱣ ᱫᱚᱦᱚᱭ ᱜᱮᱭᱟ? ᱦᱳᱭ᱾ ᱦᱳᱭ, ᱯᱟᱹᱛᱭᱟᱹᱣ ᱫᱚᱦᱚᱭ ᱢᱮ᱾ ᱴᱷᱤᱠ ᱜᱮᱭᱟ, ᱛᱚᱵᱮ ᱟᱹᱞᱤᱧ ᱠᱟᱹᱴᱤᱡ ᱞᱤᱧ ᱰᱟᱹᱝᱨᱤ ᱞᱤᱧ ᱧᱮᱞ ᱞᱮᱠᱚ ᱜᱮ, ᱪᱚ, ᱦᱮᱸ᱾ ᱦᱟᱱᱛᱮ ᱠᱚ ᱪᱟᱞᱟᱜ ᱠᱟᱱᱟ᱾ ᱵᱟᱱᱟᱢ ᱮᱢ ᱨᱩ ᱦᱟᱛᱟᱲᱟ? ᱤᱧ ᱫᱚ ᱵᱟᱹᱧ ᱵᱟᱲᱟᱭ ᱫᱚ, ᱟᱢᱟᱜ ᱵᱟᱱᱟᱢ ᱜᱮ ᱟᱸᱡᱚᱢ ᱥᱟᱱᱟᱧ ᱠᱟᱱ ᱛᱟᱦᱮᱸᱫ᱾ ᱟᱪᱪᱷᱟ, ᱟᱪᱪᱷᱟ᱾ ᱴᱷᱤᱠ ᱜᱮᱭᱟ, ᱟᱨ ᱢᱤᱫ ᱫᱤᱱ ᱪᱮᱫ ᱟᱢᱟ ᱵᱟᱠᱷᱟᱡ, ᱵᱩᱡᱷᱟᱹᱣ? ᱦᱳᱭ᱾ ᱫᱩᱲᱩᱵ ᱠᱟᱛᱮ ᱫᱤᱱ ᱦᱤᱞᱳᱜ ᱱᱚᱝᱠᱟ ᱱᱟᱥᱮ ᱱᱟᱥᱮ ᱦᱤᱡᱩᱜ ᱢᱮ, ᱪᱮᱫ ᱟᱢᱟ, ᱵᱟᱱᱟᱢ ᱨᱩ ᱠᱚ, ᱛᱤᱨᱭᱳ ᱡᱚᱛᱚᱧ ᱪᱮᱫ ᱟᱢᱟ, ᱵᱩᱡᱷᱟᱹᱣ? ᱦᱳᱭ ᱛᱚᱵᱮ᱾ ᱟᱨ ᱤᱧ ᱦᱚᱧ ᱨᱩᱭᱟ, ᱟᱢ ᱟᱛᱮᱱ ᱵᱮᱥᱮᱢ ᱟᱸᱡᱚᱢᱮᱜᱼᱟ ᱥᱮ? ᱟᱹᱰᱤ ᱪᱚᱨᱚᱠ᱾ ᱮᱱᱮᱡ ᱥᱟᱱᱟᱭᱮᱫ ᱢᱮᱭᱟ ᱥᱮ? ᱞᱩᱦᱩᱠ ᱩᱛᱟᱹᱨ ᱜᱚᱫ ᱠᱟᱹᱫᱟᱹᱧ ᱥᱮ᱾ ᱢᱚᱱᱮ ᱨᱤᱡᱷᱟᱹᱣ ᱜᱚᱫᱚᱜ ᱠᱟᱱ ᱛᱟᱢᱟ ᱥᱮ? ᱦᱳᱭ᱾ ᱱᱚᱣᱟ ᱵᱟᱱᱟᱢ ᱨᱮᱱᱟᱜ ᱯᱟᱣᱟᱨ ᱯᱟᱨᱟ ᱱᱚᱣᱟ ᱜᱮ, ᱥᱮ ᱪᱮᱫ? ᱥᱟᱹᱨᱤ ᱜᱮ᱾ ᱵᱟᱱᱟᱢ ᱛᱤᱨᱭᱳ ᱠᱚᱨᱮᱱᱟᱜ ᱯᱟᱣᱟᱨ ᱫᱚ ᱱᱚᱣᱟ ᱜᱮ᱾ ᱦᱳᱭ᱾ ᱛᱩᱢᱫᱟᱜ ᱠᱚᱨᱮᱱᱟᱜ ᱯᱟᱣᱟᱨ ᱱᱚᱣᱟ ᱜᱮ, ᱱᱟᱥᱮᱱᱟᱜ ᱡᱩᱫᱤᱢ ᱥᱟᱰᱮ ᱟᱸᱡᱚᱢ ᱦᱚᱪᱚ ᱠᱟᱜᱼᱟ, ᱛᱚᱵᱮᱢ ᱞᱩᱦᱩᱠ ᱜᱚᱫᱟ᱾ ᱞᱩᱦᱩᱠ ᱜᱚᱫᱟᱢ᱾ ᱟᱠᱷᱲᱟ ᱠᱷᱚᱱ ᱠᱩᱲᱤ ᱠᱚᱠᱚ ᱫᱟᱹᱲ ᱦᱤᱡᱩᱜᱼᱟ, ᱵᱩᱡᱷᱟᱹᱣ? ᱚᱱᱟ ᱠᱷᱟᱹᱛᱤᱨ ᱜᱮᱛᱚ ᱟᱢ ᱢᱟᱢ ᱫᱟᱹᱲ ᱦᱮᱡ ᱟᱠᱟᱱᱟ, ᱥᱮ ᱪᱮᱫ? ᱦᱳᱭ᱾ ᱴᱷᱤᱠ ᱜᱮᱭᱟ ᱛᱚᱵᱮ, ᱦᱮᱸ? ᱦᱳᱭ ᱛᱚᱵᱮ, ᱦᱮᱸ, ᱴᱷᱤᱠ ᱛᱚᱵᱮ ᱜᱮᱭᱟ᱾ ᱱᱚᱜᱼᱚᱭ ᱱᱚᱝᱠᱟ ᱤᱧ ᱦᱚᱸ ᱠᱟᱹᱴᱤᱡ ᱤᱧ ᱟᱹᱲᱤᱥ ᱫᱩᱠ ᱫᱩᱧ ᱵᱩᱡᱷᱟᱹᱣᱮᱫ ᱜᱮᱭᱟ, ᱟᱫᱚ ᱚᱠᱛᱚ ᱟᱹᱣᱨᱤ ᱪᱟᱵᱟᱜ ᱨᱮ ᱡᱟᱛᱨᱟ ᱪᱟᱵᱟᱭᱮᱱᱟ ᱥᱮ, ᱚᱱᱟ ᱠᱷᱟᱹᱛᱤᱨ᱾ ᱴᱷᱤᱠ ᱜᱮᱭᱟ, ᱟᱨ ᱢᱤᱫ ᱫᱤᱱ ᱦᱤᱡᱩᱜ, ᱦᱤᱡᱩᱜ, ᱦᱤᱡᱩᱜ᱾ ᱚᱠᱛᱚ ᱧᱮᱞ ᱠᱟᱛᱮ ᱥᱚᱠᱛᱚ ᱞᱟᱝ ᱦᱤᱡᱩᱜ, ᱫᱷᱟᱨᱟ ᱫᱚ ᱦᱤᱡᱩᱜ᱾ ᱦᱳᱭ᱾ ᱦᱳᱭ᱾ ᱥᱮ ᱪᱮᱫ ᱮᱢ ᱞᱟᱹᱭᱟ? ᱦᱳᱭ᱾ ᱴᱷᱤᱠ ᱜᱮᱭᱟ ᱛᱚᱵᱮ᱾ ᱢᱟ ᱛᱚᱵᱮ, ᱦᱮᱸ?